ᱥᱟᱱᱟᱢ ᱠᱚᱜᱮ ᱟᱹᱞᱤᱧᱟᱜ ᱞᱟᱥᱟᱲᱦᱮᱫ ᱡᱚᱦᱟᱨ᱾ ᱟᱹᱞᱤᱧ ᱜᱮ ᱢᱟᱥᱴᱟᱨ ᱱᱤᱢᱟᱹᱭ ᱠᱤᱥᱠᱩ, life change motivational and speaker᱾ ᱛᱚ ᱜᱟᱛᱮ ᱠᱚ ᱟᱨ ᱵᱚᱭᱦᱟ ᱢᱤᱥᱤ ᱠᱚ, ᱛᱮᱦᱮᱧᱟᱜ ᱵᱷᱤᱰᱤᱭᱳ ᱨᱮᱫᱚ ᱟᱹᱰᱤ ᱜᱩᱨᱩᱛᱛᱚᱯᱩᱨᱱᱚ ᱠᱟᱛᱷᱟ ᱟᱨ ᱵᱟᱝ ᱫᱟᱢᱟᱱ ᱠᱟᱛᱷᱟ ᱢᱮᱱᱟᱜᱼᱟ, ᱡᱟᱦᱟᱸ ᱠᱤ ᱢᱟᱹᱱᱢᱤ ᱡᱤᱵᱚᱱ ᱞᱟᱹᱜᱤᱫ ᱟᱹᱰᱤ ᱞᱟᱹᱠᱛᱤ᱾ ᱢᱟᱹᱱᱢᱤ ᱡᱤᱵᱚᱱ ᱨᱮᱢᱟ ᱡᱚᱱᱚᱢ ᱠᱷᱚᱱ ᱜᱮ ᱢᱚᱨᱚᱱ ᱫᱷᱟᱹᱵᱤᱡ ᱠᱤᱪᱷᱤ ᱠᱚᱨᱢᱚ ᱫᱚ ᱱᱤᱥᱪᱤᱛ ᱠᱟᱛᱮ ᱢᱮᱱᱟᱜ ᱛᱟᱵᱚᱱᱟ᱾ ᱛᱚ ᱚᱱᱟ ᱠᱚᱨᱢᱚ ᱵᱷᱤᱛᱤᱨ ᱠᱷᱚᱱ ᱜᱮ ᱛᱤᱱᱟᱹᱜ ᱪᱚ ᱱᱟᱦᱟᱜ ᱥᱚᱛ ᱠᱚᱨᱢᱚ ᱛᱟᱵᱚᱱ ᱟᱨ ᱛᱤᱱᱟᱹᱜ ᱪᱚ ᱱᱟᱦᱟᱜ ᱠᱩᱠᱚᱨᱢᱚ ᱛᱟᱵᱚᱱ᱾ ᱛᱚ ᱚᱱᱟ ᱠᱚᱨᱢᱚ ᱚᱱᱩᱥᱟᱨ ᱢᱟᱹᱱᱢᱤᱭᱟᱜ ᱵᱟᱹᱠᱤ ᱡᱤᱵᱚᱱ ᱫᱚ ᱱᱟᱦᱟᱜ ᱠᱷᱟᱸᱰᱟᱜᱼᱟ, ᱦᱚᱭᱛᱚ ᱥᱩᱠ ᱥᱟᱱᱛᱤ ᱨᱮ ᱟᱨ ᱵᱟᱝᱠᱷᱟᱱ ᱫᱩᱠ ᱠᱚᱥᱴᱚ ᱨᱮ᱾ ᱛᱮᱦᱮᱧᱟᱜ ᱵᱷᱤᱰᱤᱭᱳ ᱨᱮᱫᱚ ᱢᱟᱹᱱᱢᱤᱭᱟᱜ ᱠᱤᱪᱷᱩ ᱥᱚᱛ ᱠᱚᱨᱢᱚ ᱟᱨ ᱵᱟᱝ ᱫᱷᱚᱨᱢᱚ ᱤᱫᱤ ᱠᱟᱛᱮ ᱟᱯᱮ ᱠᱚ ᱥᱟᱞᱟᱜ ᱠᱤᱪᱷᱩ ᱠᱟᱛᱷᱟ ᱞᱤᱧ ᱥᱮᱭᱟᱨ ᱮᱫᱟ᱾ ᱛᱚᱵᱮ ᱟᱥᱟᱭᱟᱞᱤᱧ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞᱟ ᱟᱨ ᱵᱷᱤᱰᱤᱭᱳ ᱨᱮᱱᱟᱜ ᱢᱚᱦᱚᱛᱛᱚ ᱵᱩᱡᱷᱟᱹᱣ ᱵᱟᱲᱟᱭ ᱛᱟᱭᱚᱢ ᱟᱯᱮᱭᱟᱜ ᱡᱤᱵᱚᱱ ᱨᱮᱯᱮ ᱤᱭᱩᱴᱤᱞᱟᱭᱤᱡᱟ ᱢᱮᱱᱛᱮ ᱟᱹᱞᱤᱧᱟᱜ ᱟᱥᱟ᱾ ᱛᱚᱵᱮ ᱵᱟᱝ ᱰᱮᱨᱤ ᱠᱟᱛᱮ ᱢᱟᱲᱟᱝ ᱥᱮᱱ ᱵᱚᱱ ᱞᱟᱦᱟ ᱞᱮᱜᱮ᱾ ᱢᱤᱫᱴᱟᱝ ᱫᱤᱥᱚᱢ ᱨᱮ ᱢᱤᱫ ᱨᱟᱡᱟᱭ ᱛᱟᱦᱮᱸ ᱠᱟᱱᱟ᱾ ᱩᱱᱤ ᱨᱟᱡᱟ ᱫᱚ ᱟᱹᱰᱤ ᱵᱷᱟᱹᱜᱤᱭᱟᱱ, ᱟᱹᱰᱤ ᱱᱟᱯᱟᱭᱟᱱᱮ ᱛᱟᱦᱮᱸ ᱠᱟᱱᱟ᱾ ᱧᱮᱞ ᱠᱮᱫ ᱠᱚᱣᱟ ᱟᱡᱟᱜ ᱨᱟᱡᱽᱡᱚ ᱨᱮ ᱠᱤᱪᱷᱤ ᱯᱨᱚᱡᱟ ᱫᱩᱠ ᱠᱚᱥᱴᱚ ᱨᱮ ᱢᱮᱱᱟᱜ ᱠᱚᱣᱟ, ᱡᱚᱢᱟᱜ ᱧᱩᱣᱟᱜ ᱛᱮᱠᱚ ᱚᱵᱷᱟᱵᱚᱜ ᱠᱟᱱᱟ, ᱞᱩᱜᱽᱲᱤ ᱞᱟᱯᱚ ᱛᱮᱠᱚ ᱚᱵᱷᱟᱵᱚᱜ ᱠᱟᱱᱟ, ᱚᱲᱟᱜ ᱫᱩᱣᱟᱹᱨ ᱛᱮᱠᱚ ᱚᱵᱷᱟᱵᱚᱜ ᱠᱟᱱᱟ᱾ ᱮᱱᱠᱷᱟᱱ ᱪᱮᱫ ᱮ ᱪᱤᱠᱟᱹᱭᱟ? ᱩᱱᱠᱩ ᱠᱚ ᱤᱫᱤ ᱠᱟᱛᱮ ᱪᱤᱱᱛᱟᱹ ᱵᱟᱲᱟ ᱠᱮᱜᱼᱟᱭ᱾ ᱪᱮᱫ ᱦᱚᱸ ᱫᱤᱥᱟᱹ ᱵᱟᱭ ᱧᱟᱢ ᱞᱮᱫ ᱠᱷᱟᱱ ᱩᱭᱦᱟᱹᱨ ᱠᱮᱜᱼᱟᱭ ᱟᱡᱤᱡ ᱠᱩᱲᱟᱹ ᱜᱩᱨᱩᱣᱟᱜ ᱠᱟᱛᱷᱟ᱾ ᱛᱚ ᱯᱟᱹᱦᱤᱞ ᱡᱩᱜᱽ ᱨᱮᱱ ᱨᱟᱡᱟ ᱠᱚᱫᱚ ᱡᱟᱦᱟᱱᱟᱜ ᱠᱚ ᱠᱟᱹᱢᱤ ᱢᱟᱲᱟᱝ ᱨᱮ ᱠᱩᱲᱟᱹ ᱜᱩᱨᱩ ᱜᱮ ᱱᱟᱦᱟᱜ ᱠᱚ ᱠᱩᱞᱤ ᱠᱚᱣᱟ ᱡᱮ, "ᱱᱚᱝᱠᱟ ᱠᱟᱹᱢᱤ ᱦᱩᱭᱩᱜᱼᱟ, ᱜᱟᱱᱚᱜ ᱛᱤᱧᱟᱹ ᱥᱮ ᱵᱟᱝ ᱜᱟᱱᱚᱜ ᱛᱤᱧᱟᱹ?" ᱢᱤᱫᱴᱟᱝ ᱫᱤᱥ ᱦᱩᱫᱤᱥ ᱞᱮᱠᱟ ᱩᱱᱠᱩ ᱠᱚ ᱫᱚᱦᱚ ᱟᱠᱟᱫ ᱠᱚᱣᱟ᱾ ᱟᱫᱚ ᱨᱟᱡᱟ ᱦᱚᱸ ᱚᱱᱟ ᱩᱭᱦᱟᱹᱨ ᱠᱟᱛᱮ ᱜᱮ ᱟᱡᱤᱡ ᱠᱩᱲᱟᱹ ᱜᱩᱨᱩ ᱴᱷᱮᱱ ᱥᱮᱱᱚᱜ ᱞᱟᱹᱜᱤᱫ ᱮ ᱪᱤᱱᱛᱟᱹ ᱠᱮᱜᱼᱟ᱾ ᱩᱱᱤ ᱨᱟᱡᱟᱭᱤᱡ ᱠᱩᱲᱟᱹ ᱜᱩᱨᱩ ᱫᱚ ᱱᱟᱦᱟᱜ ᱨᱟᱡᱽᱯᱨᱟᱥᱟᱫᱽ ᱨᱮᱫᱚ ᱵᱟᱭ ᱛᱟᱦᱮᱱ ᱠᱟᱱ ᱛᱟᱦᱮᱸᱫ᱾ ᱟᱫᱚ ᱥᱩᱨ ᱨᱮ ᱢᱤᱫᱴᱟᱝ ᱟᱥᱨᱚᱢ ᱢᱮᱱᱟᱜᱼᱟ, ᱚᱱᱟ ᱟᱥᱨᱚᱢ ᱨᱮ ᱩᱱᱤ ᱫᱚᱭ ᱛᱟᱦᱮᱱ ᱠᱟᱱ ᱛᱟᱦᱮᱸᱫ᱾ ᱟᱫᱚ ᱚᱱᱟ ᱠᱚ ᱤᱫᱤ ᱠᱟᱛᱮ ᱫᱤᱥ ᱦᱩᱫᱤᱥ ᱩᱱᱤ ᱴᱷᱮᱱ ᱠᱷᱚᱱ ᱵᱟᱰᱟᱭ ᱞᱟᱹᱜᱤᱫ ᱛᱮ ᱨᱟᱡᱟᱭ ᱪᱤᱱᱛᱟᱹ ᱠᱮᱜᱼᱟ ᱟᱨ ᱩᱱᱤ ᱠᱩᱲᱟᱹ ᱜᱩᱨᱩ ᱴᱷᱮᱱᱮ ᱥᱮᱱ ᱮᱱᱟ, ᱩᱱᱤ ᱴᱷᱮᱱ ᱠᱷᱚᱱᱟᱜ ᱱᱚᱣᱟ ᱤᱫᱤ ᱠᱟᱛᱮ ᱡᱟᱦᱟᱱᱟᱜ ᱜᱮ ᱢᱤᱫᱴᱟᱝ ᱨᱟᱭ ᱟᱹᱜᱩᱭ ᱞᱟᱹᱜᱤᱫ᱾ ᱢᱚᱦᱟᱨᱟᱡᱽ ᱥᱮᱱ ᱠᱟᱛᱮ ᱜᱩᱨᱩ ᱴᱷᱮᱱ ᱱᱚᱣᱟ ᱠᱚ ᱠᱟᱛᱷᱟᱭ ᱥᱚᱫᱚᱨ ᱠᱮᱜᱼᱟ ᱡᱮ ᱩᱱᱠᱩ ᱠᱚᱣᱟᱜ ᱩᱱᱱᱚᱛᱤ ᱪᱮᱫ ᱞᱮᱠᱟᱨᱤᱧ ᱟᱹᱜᱩ ᱫᱟᱲᱮᱭᱟᱜᱼᱟ, ᱚᱱᱟ ᱤᱫᱤ ᱠᱟᱛᱮ ᱦᱚᱸᱭ ᱞᱟᱹᱭ ᱠᱮᱜᱼᱟ᱾ ᱠᱩᱲᱟᱹ ᱜᱩᱨᱩ ᱟᱡᱟᱜ ᱥᱟᱱᱟᱢ ᱠᱟᱛᱷᱟ ᱟᱸᱡᱚᱢ ᱠᱮᱫ ᱯᱚᱨᱮ ᱠᱩᱲᱟᱹ ᱜᱩᱨᱩ ᱦᱚᱸ ᱟᱡᱟᱜ ᱠᱟᱛᱷᱟ ᱨᱮ ᱥᱚᱢᱚᱨᱛᱷᱚᱱᱮ ᱮᱢᱟ ᱫᱮᱭᱟ ᱡᱮ, "ᱵᱟᱝ ᱦᱚᱸ, ᱥᱟᱹᱨᱤᱜᱮ ᱟᱹᱵᱤᱱ ᱴᱷᱤᱠ ᱜᱮᱵᱤᱱ ᱪᱤᱱᱛᱟᱹ ᱟᱠᱟᱫᱼᱟ᱾ ᱩᱱᱠᱩ ᱦᱚᱸ ᱟᱢᱨᱮᱱ ᱦᱚᱲᱜᱮ, ᱩᱱᱠᱩ ᱠᱚᱣᱟᱜ ᱩᱱᱱᱚᱛᱤ, ᱩᱱᱠᱩ ᱠᱚᱣᱟᱜ ᱡᱤᱵᱚᱱ ᱪᱚᱨᱤᱛ ᱵᱚᱫᱚᱞ, ᱚᱱᱟ ᱫᱚ ᱟᱹᱵᱤᱱᱟᱜ ᱠᱚᱨᱛᱚᱵᱽᱵᱚ ᱠᱟᱱᱟ ᱟᱨ ᱵᱟᱝ ᱫᱷᱚᱨᱢᱚ ᱠᱟᱱᱟ᱾" ᱛᱚ ᱠᱟᱛᱷᱟ ᱨᱮᱠᱚ ᱢᱮᱱᱟ, ᱫᱟᱱᱚ ᱦᱤ ᱫᱷᱚᱨᱢᱚ᱾ ᱚᱱᱟ ᱞᱮᱠᱟᱛᱮ ᱩᱱᱠᱩ ᱠᱚ ᱞᱟᱹᱜᱤᱫ ᱠᱤᱪᱷᱩ ᱫᱟᱱ ᱮᱢ ᱵᱤᱱ, ᱚᱱᱟ ᱫᱚ ᱟᱹᱵᱤᱱᱟᱜ ᱫᱷᱚᱨᱢᱚ ᱦᱩᱭᱩᱜ ᱛᱟᱹᱵᱤᱱᱟ᱾ ᱩᱱᱠᱩ ᱦᱚᱲ ᱟᱹᱵᱤᱱ ᱠᱚ ᱯᱟᱹᱛᱭᱟᱹᱣ ᱵᱤᱱᱟ, ᱟᱹᱵᱤᱱ ᱠᱚ ᱥᱟᱨᱦᱟᱣ ᱵᱤᱱᱟ᱾ ᱛᱚ ᱚᱱᱟ ᱠᱚ ᱠᱟᱛᱷᱟ ᱟᱸᱡᱚᱢ ᱠᱮᱫ ᱯᱚᱨᱮ ᱢᱚᱦᱟᱨᱟᱡᱟ ᱫᱚ ᱦᱮᱡ ᱮᱱᱟ ᱟᱡᱟᱜ ᱨᱟᱡᱽᱡᱚ ᱛᱮ, ᱟᱨᱮ ᱜᱷᱳᱥᱚᱱᱟ ᱟᱨ ᱫᱤᱱᱮ ᱫᱷᱟᱨᱡᱚ ᱠᱮᱜᱼᱟ ᱫᱟᱱ ᱮᱢᱚᱜ ᱨᱮᱱᱟᱜ᱾ ᱡᱟᱦᱟᱸ ᱜᱮᱠᱚ ᱦᱮᱡ ᱮᱱᱟ, ᱟᱠᱚᱣᱟᱜ ᱚᱵᱷᱟᱵᱽ ᱢᱩᱛᱟᱵᱚᱠ ᱩᱱᱠᱩ ᱠᱚ ᱫᱟᱱᱮ ᱮᱢᱟᱫ ᱠᱚᱣᱟ᱾ ᱚᱠᱚᱭ ᱠᱚᱫᱚ ᱦᱟᱸᱜ ᱴᱟᱠᱟ ᱯᱩᱭᱥᱟᱹ, ᱚᱠᱚᱭ ᱠᱚᱫᱚ ᱞᱩᱜᱽᱲᱤ ᱞᱟᱯᱚ, ᱟᱨ ᱚᱠᱚᱭ ᱠᱚᱫᱚ ᱚᱲᱟᱜ ᱫᱩᱣᱟᱹᱨ ᱵᱮᱱᱟᱣ ᱞᱟᱹᱜᱤᱫ ᱠᱤᱪᱷᱩ ᱠᱷᱚᱨᱪᱚ, ᱚᱱᱠᱟ ᱞᱮᱠᱟᱛᱮ ᱫᱟᱱ ᱮᱢᱟᱫ ᱠᱚᱣᱟ᱾ ᱛᱚ ᱢᱤᱫ ᱪᱟᱸᱫᱚ ᱫᱟᱱ ᱮᱢᱟᱫ ᱠᱮᱫ ᱯᱚᱨᱮ ᱫᱚᱥᱨᱟ ᱪᱟᱸᱫᱚ ᱫᱚᱥᱨᱟᱭ ᱜᱷᱳᱥᱚᱱᱟ ᱠᱮᱜᱼᱟ ᱛᱤᱱ ᱡᱚᱦᱚᱜ᱾ ᱫᱚᱥᱨᱟ ᱪᱟᱸᱫᱚ ᱛᱮᱫᱚ ᱡᱟᱦᱟᱸ ᱦᱚᱲ ᱢᱟᱲᱟᱝ ᱠᱚ ᱦᱮᱡ ᱞᱮᱱᱟ ᱫᱟᱱ ᱤᱫᱤ, ᱟᱫᱚ ᱧᱮᱞ ᱠᱮᱫ ᱠᱚᱣᱟ ᱫᱚᱥᱨᱟ ᱪᱟᱸᱫᱚ ᱛᱮᱫᱚ ᱟᱨᱦᱚᱸ ᱠᱤᱪᱷᱤ ᱦᱚᱲ ᱠᱚ ᱰᱷᱮᱨ ᱟᱠᱟᱱᱟ᱾ ᱡᱮᱦᱮᱛᱩ ᱫᱟᱱᱮ ᱜᱷᱳᱥᱚᱱᱟ ᱟᱠᱟᱫᱼᱟ, ᱡᱟᱦᱟᱸ ᱠᱚ ᱦᱮᱡ ᱟᱠᱟᱱᱟ ᱟᱫᱚ ᱡᱷᱚᱛᱚ ᱦᱚᱲ ᱜᱮ ᱮᱢᱟᱫ ᱠᱚ ᱯᱚᱨᱮ ᱨᱟᱡᱟᱭ ᱪᱤᱱᱛᱟᱹ ᱵᱟᱲᱟ ᱠᱮᱜᱼᱟ, ᱢᱟᱲᱟᱝ ᱪᱟᱸᱫᱚ ᱡᱟᱦᱟᱸ ᱫᱟᱱᱤᱧ ᱮᱢᱟᱫ ᱠᱚ ᱛᱟᱦᱮᱸᱫ, ᱛᱚ ᱱᱤᱭᱟᱹ ᱪᱟᱸᱫᱚ ᱛᱮᱫᱚ ᱪᱮᱫ ᱞᱮᱠᱟᱨᱮ ᱦᱚᱲ ᱠᱚ ᱰᱷᱮᱨ ᱮᱱᱟ? ᱟᱫᱚ ᱟᱹᱠᱤᱱ ᱢᱚᱱᱮ ᱢᱚᱱᱮ ᱛᱮᱠᱤᱱ ᱵᱷᱟᱹᱵᱤ ᱠᱮᱜᱼᱟ, ᱦᱚᱭᱛᱚ ᱢᱟᱲᱟᱝ ᱪᱟᱸᱫᱚ ᱨᱮ ᱩᱱᱠᱩ ᱥᱟᱱᱟᱢ ᱦᱚᱲ ᱵᱟᱝᱠᱚ ᱵᱟᱰᱟᱭ ᱞᱮᱫ ᱛᱟᱦᱮᱸᱫ, ᱚᱱᱟᱛᱮ ᱵᱟᱝᱠᱚ ᱥᱮᱴᱮᱨ ᱞᱮᱱ ᱛᱟᱦᱮᱸᱫ᱾ ᱱᱤᱭᱟᱹ ᱪᱟᱸᱫᱚ ᱨᱮᱫᱚ ᱯᱟᱞᱮ ᱥᱟᱱᱟᱢ ᱠᱚᱠᱚ ᱵᱟᱰᱟᱭ ᱛᱤᱭᱳᱜ ᱠᱮᱜᱼᱟ, ᱚᱱᱟᱛᱮ ᱛᱮᱦᱮᱧ ᱫᱚᱠᱚ ᱰᱷᱮᱨ ᱟᱠᱟᱱᱟ ᱦᱟᱸᱜ᱾ ᱟᱫᱚ ᱴᱷᱤᱠ ᱜᱮᱭᱟ, ᱡᱟᱦᱟᱸ ᱠᱚ ᱦᱮᱡ ᱟᱠᱟᱱᱟ ᱡᱷᱚᱛᱚ ᱜᱮ ᱫᱟᱱ ᱠᱤᱱ ᱮᱢᱟᱫ ᱠᱚᱣᱟ᱾ ᱯᱩᱬᱤ ᱛᱮᱥᱨᱟ ᱪᱟᱸᱫᱚ ᱟᱨ ᱫᱩᱥᱨᱟᱹ ᱠᱤᱱ ᱧᱮᱞ ᱠᱮᱫ ᱠᱚᱣᱟ᱾ ᱛᱮᱥᱨᱟ ᱪᱟᱸᱫᱚ ᱛᱮᱫᱚ ᱟᱨᱦᱚᱸ ᱡᱟᱦᱟᱸ ᱠᱚ ᱦᱤᱡᱩᱜ ᱠᱟᱱ ᱛᱟᱦᱮᱸᱫ, ᱚᱱᱟ ᱠᱷᱚᱱᱟᱜ ᱟᱨᱦᱚᱸ ᱟᱹᱰᱤ ᱜᱟᱱ ᱜᱮᱠᱚ ᱵᱟᱹᱲᱛᱤ ᱠᱟᱱᱟ ᱫᱟᱱ ᱤᱫᱤ ᱞᱟᱹᱜᱤᱫ᱾ ᱟᱫᱚ ᱨᱟᱡᱟᱣᱟᱜ ᱵᱚᱦᱚᱜ ᱱᱤᱛᱚᱜ ᱫᱚ ᱵᱟᱭ ᱠᱟᱹᱢᱤ ᱠᱟᱱᱟ ᱡᱮ ᱫᱟᱱ ᱮᱢ ᱠᱟᱛᱮ ᱤᱧᱨᱮᱱ ᱯᱨᱚᱡᱟ ᱠᱚᱣᱟᱜ ᱫᱚ ᱠᱤᱪᱷᱩ ᱩᱱᱱᱚᱛᱤ ᱦᱩᱭᱩᱜ ᱠᱟᱱᱟ ᱥᱮ ᱟᱨᱦᱚᱸ ᱫᱚᱨᱤᱫᱨᱚ ᱜᱮᱠᱚ ᱰᱷᱮᱨᱚᱜ ᱠᱟᱱᱟ᱾ ᱵᱟᱨ ᱪᱟᱸᱫᱚ ᱵᱷᱤᱛᱤᱨ ᱨᱮ ᱡᱟᱦᱟᱸ ᱫᱟᱱ ᱤᱫᱤ ᱠᱚ ᱦᱮᱡ ᱞᱮᱱᱟ, ᱯᱮ ᱪᱟᱸᱫᱚ ᱛᱮᱢᱟ ᱟᱨᱦᱚᱸ ᱟᱹᱰᱤ ᱜᱟᱱ ᱜᱮᱠᱚ ᱥᱟᱦᱛᱟᱭᱮᱱᱟ᱾ ᱛᱟᱨ ᱢᱟᱱᱮ ᱫᱚ ᱤᱧᱟᱹᱜ ᱨᱟᱡᱽᱡᱚ ᱨᱮ ᱟᱨᱦᱚᱸ ᱫᱚᱨᱤᱫᱨᱚ ᱜᱮᱠᱚ ᱰᱷᱮᱨᱚᱜ ᱠᱟᱱᱟ᱾ ᱱᱚᱣᱟ ᱨᱮᱱᱟᱜ ᱥᱚᱢᱟᱫᱷᱟᱱ ᱫᱚ ᱪᱮᱫ ᱞᱮᱠᱟᱛᱤᱧ ᱠᱚᱨᱟᱣ ᱫᱟᱲᱮᱭᱟᱜᱼᱟ? ᱟᱫᱚ ᱱᱚᱣᱟ ᱠᱚᱨᱮᱱᱟᱜ ᱫᱤᱥ ᱦᱩᱫᱤᱥ ᱧᱟᱢ ᱞᱟᱹᱜᱤᱫ ᱛᱮ ᱯᱷᱮᱨ ᱟᱨᱦᱚᱸ ᱩᱱᱤ ᱠᱩᱲᱟᱹ ᱜᱩᱨᱩ ᱴᱷᱮᱱ ᱜᱮᱠᱤᱱ ᱪᱟᱞᱟᱣ ᱮᱱᱟ᱾ ᱠᱩᱲᱟᱹ ᱜᱩᱨᱩ ᱴᱷᱮᱱ ᱥᱮᱱ ᱠᱟᱛᱮ ᱱᱚᱣᱟ ᱠᱚ ᱠᱟᱛᱷᱟ ᱠᱤᱱ ᱞᱟᱹᱭ ᱟᱫᱮᱭᱟ᱾ ᱟᱫᱚ ᱠᱩᱲᱟᱹ ᱜᱩᱨᱩᱭ ᱢᱮᱛᱟᱫ ᱠᱤᱱᱟ, ᱴᱷᱤᱠ ᱜᱮᱭᱟ, ᱫᱚᱥᱨᱟ ᱪᱟᱸᱫᱚ ᱨᱮ ᱚᱠᱟ ᱫᱤᱱ ᱨᱮ ᱱᱟᱦᱟᱜ ᱫᱟᱱ ᱵᱤᱱ ᱮᱢᱟ, ᱚᱱᱟ ᱪᱟᱸᱫᱚ ᱨᱮᱫᱚ ᱤᱧ ᱩᱯᱚᱥᱛᱷᱤᱛ ᱤᱧ ᱛᱟᱦᱮᱱᱟ, ᱧᱮᱞ ᱠᱚᱣᱟᱹᱧ ᱚᱠᱟ ᱞᱮᱠᱟᱱ ᱦᱚᱲ ᱠᱚ ᱫᱟᱱ ᱤᱫᱤ ᱠᱚ ᱦᱤᱡᱩᱜ ᱠᱟᱱᱟ᱾ ᱴᱷᱤᱠ ᱜᱮᱭᱟ, ᱫᱚᱥᱨᱟ ᱪᱟᱸᱫᱚ, ᱛᱤᱱ ᱡᱚᱦᱚᱜ ᱯᱩᱱᱟᱜ ᱪᱟᱸᱫᱚ ᱨᱮ ᱱᱟᱦᱟᱜ ᱚᱠᱟ ᱫᱟᱱ ᱠᱤᱱ ᱮᱢᱟ ᱠᱚ ᱠᱟᱱᱟ, ᱚᱱᱟ ᱪᱟᱸᱫᱚ ᱨᱮᱫᱚ ᱟᱫᱚ ᱫᱟᱱ ᱮᱢ ᱵᱮᱲᱟ ᱨᱮᱫᱚ ᱠᱩᱲᱟᱹ ᱜᱩᱨᱩ ᱦᱚᱸ ᱩᱯᱚᱥᱛᱷᱤᱛ ᱮ ᱛᱟᱦᱮᱸ ᱠᱟᱱᱟ᱾ ᱟᱨ ᱡᱟᱦᱟᱸ ᱠᱚ ᱦᱮᱡ ᱞᱮᱱᱟ ᱩᱱᱠᱩ ᱠᱚᱠᱤᱱ ᱧᱮᱞ ᱠᱮᱫ ᱠᱚᱣᱟ᱾ ᱧᱮᱞ ᱠᱟᱛᱮ ᱜᱮ ᱱᱟᱦᱟᱜ ᱩᱱᱤ ᱠᱩᱲᱟᱹ ᱜᱩᱨᱩ ᱫᱚ ᱱᱟᱦᱟᱜ ᱟᱡ ᱮ ᱪᱤᱱᱛᱟᱹ ᱵᱟᱲᱟ ᱠᱮᱜᱼᱟ ᱟᱨ ᱧᱮᱞ ᱛᱮᱜᱮ ᱪᱤᱱᱦᱟᱹᱣ ᱠᱮᱫ ᱠᱚᱣᱟᱭ ᱡᱮ ᱩᱱᱠᱩ ᱦᱚᱲ ᱡᱟᱦᱟᱸᱭ ᱠᱚ ᱦᱮᱡ ᱟᱠᱟᱱᱟ, ᱩᱱᱠᱩ ᱦᱚᱲ ᱫᱚ ᱫᱟᱱ ᱨᱮᱱᱟᱜ ᱞᱟᱞᱚᱪ ᱤᱫᱤ ᱠᱟᱛᱮ ᱠᱚ ᱦᱮᱡ ᱟᱠᱟᱱᱟ᱾ ᱡᱟᱦᱟᱸᱭ ᱦᱚᱲᱟᱜ ᱚᱵᱷᱟᱵᱽ ᱵᱟᱹᱱᱩᱜᱼᱟ, ᱡᱟᱦᱟᱸᱭ ᱦᱚᱲᱟᱜ ᱟᱱᱟᱴ ᱵᱟᱹᱱᱩᱜᱼᱟ, ᱡᱟᱦᱟᱸᱭ ᱦᱚᱲᱟᱜ ᱚᱲᱟᱜ ᱫᱩᱣᱟᱹᱨ ᱦᱚᱸ ᱴᱷᱤᱠ ᱜᱮᱭᱟ, ᱩᱱᱠᱩ ᱠᱚᱦᱚᱸ ᱛᱮᱦᱮᱧ ᱫᱟᱱ ᱤᱫᱤ ᱠᱚ ᱦᱮᱡ ᱟᱠᱟᱱᱟ᱾ ᱛᱚ ᱟᱫᱚ ᱨᱟᱡᱟ ᱥᱟᱞᱟᱜ ᱢᱤᱫ ᱠᱟᱛᱷᱟ ᱠᱮᱜᱼᱟᱭ᱾ ᱨᱟᱡᱟᱭ ᱢᱮᱛᱟ ᱫᱮᱭᱟ ᱡᱮ ᱛᱮᱦᱮᱧ ᱡᱟᱦᱟᱸᱭ ᱠᱚ ᱫᱟᱱ ᱠᱚ ᱤᱫᱤᱭᱟ, ᱩᱱᱠᱩ ᱠᱚᱫᱚ ᱞᱟᱹᱭ ᱥᱚᱫᱚᱨ ᱟᱠᱚ ᱵᱤᱱ, ᱫᱷᱤᱱᱟᱹᱝ ᱥᱤᱸᱜᱟᱹᱲ ᱵᱮᱲᱟ ᱫᱚ ᱚᱱᱟ ᱨᱟᱡᱽᱯᱨᱟᱥᱟᱫᱽ ᱛᱮᱠᱚ ᱦᱤᱡᱩᱜ ᱢᱟ, ᱢᱤᱫᱴᱟᱝ ᱟᱞᱳᱪᱚᱱᱟ ᱢᱮᱱᱟᱜᱼᱟ, ᱜᱟᱞᱚᱪ ᱢᱮᱱᱟᱜᱼᱟ, ᱚᱱᱟ ᱠᱟᱛᱷᱟ ᱠᱚ ᱟᱸᱡᱚᱢ ᱤᱫᱤ ᱢᱟ᱾ ᱟᱫᱚ ᱚᱱᱠᱟ ᱠᱤᱱ ᱠᱚᱱᱰᱤᱥᱚᱱ ᱠᱮᱫ ᱠᱚᱣᱟ, ᱟᱨ ᱡᱟᱦᱟᱸᱭ ᱯᱨᱚᱡᱟ ᱠᱚ ᱛᱮᱦᱮᱧ ᱫᱟᱱ ᱯᱮ ᱤᱫᱤᱭᱮᱜᱼᱟ, ᱮᱱᱠᱷᱟᱱ ᱥᱤᱸᱜᱟᱹᱲ ᱵᱮᱲᱟ ᱫᱚ ᱨᱟᱡᱽᱯᱨᱟᱥᱟᱫᱽ ᱛᱮ ᱦᱤᱡᱩᱜ ᱯᱮ, ᱟᱨ ᱨᱟᱡᱽᱯᱨᱟᱥᱟᱫᱽ ᱨᱮᱱᱟᱜ ᱠᱩᱲᱟᱹ ᱜᱩᱨᱩ ᱠᱤᱪᱷᱩ ᱠᱟᱛᱷᱟᱭ ᱞᱟᱹᱭᱟ, ᱠᱤᱪᱷᱩ ᱜᱟᱞᱚᱪᱟᱭ, ᱚᱱᱟ ᱠᱚ ᱜᱟᱞᱚᱪ ᱟᱸᱡᱚᱢ ᱥᱟᱸᱜᱮ ᱤᱫᱤ ᱛᱟᱵᱚᱱ ᱯᱮ᱾ ᱤᱱᱟᱹ ᱦᱤᱞᱳᱜ ᱟᱫᱚ ᱚᱱᱟ ᱠᱚᱱᱰᱤᱥᱚᱱ ᱞᱮᱠᱟᱛᱮ ᱫᱟᱱ ᱠᱚ ᱮᱢᱟᱫ ᱠᱚᱣᱟ, ᱟᱨ ᱥᱤᱸᱜᱟᱹᱲ ᱵᱮᱲᱟ ᱦᱟᱸᱜ ᱥᱮᱴᱮᱨᱚᱜ ᱨᱮᱱᱟᱜ ᱠᱟᱛᱷᱟ ᱦᱚᱸᱠᱤᱱ ᱮᱢᱟᱫ ᱠᱚᱣᱟ᱾ ᱴᱷᱤᱠ ᱜᱮᱭᱟ, ᱦᱚᱲ ᱠᱚ ᱡᱟᱦᱟᱸ ᱠᱚ ᱦᱮᱡ ᱞᱮᱱᱟ ᱡᱷᱚᱛᱚ ᱜᱮ ᱫᱟᱱ ᱠᱚ ᱤᱫᱤ ᱠᱮᱜᱼᱟ, ᱟᱨ ᱥᱤᱸᱜᱟᱹᱲ ᱵᱮᱲᱟ ᱫᱚ ᱡᱟᱦᱟᱸ ᱠᱚ ᱤᱫᱤ ᱞᱮᱜᱼᱟ ᱡᱷᱚᱛᱚ ᱜᱮ ᱱᱟᱦᱟᱜ ᱠᱚ ᱥᱮᱴᱮᱨᱮᱱᱟ᱾ ᱟᱫᱚ ᱠᱩᱲᱟᱹ ᱜᱩᱨᱩ ᱩᱱᱠᱩ ᱞᱟᱹᱜᱤᱫ ᱢᱤᱫᱴᱟᱝ ᱮ ᱵᱮᱵᱚᱥᱛᱷᱟ ᱞᱮᱜᱼᱟ, ᱢᱟᱱᱮ ᱢᱤᱫᱴᱟᱝ ᱥᱤᱠᱠᱷᱟ ᱮᱢᱚᱜ ᱞᱟᱹᱜᱤᱫ᱾ ᱡᱟᱦᱟᱸᱭ ᱦᱚᱲ ᱠᱚ ᱫᱟᱱ ᱠᱚ ᱤᱫᱤᱭᱮᱜᱼᱟ, ᱩᱱᱠᱩ ᱦᱚᱲ ᱪᱮᱫ ᱞᱮᱠᱟᱛᱮ ᱱᱚᱣᱟ ᱫᱟᱱ ᱤᱫᱤ ᱠᱮᱫ ᱛᱟᱭᱚᱢ ᱟᱠᱚᱣᱟᱜ ᱞᱟᱭᱤᱯᱷ ᱥᱴᱟᱭᱤᱞ ᱠᱚ ᱵᱚᱫᱚᱞᱟ, ᱟᱠᱚᱣᱟᱜ ᱡᱤᱵᱚᱱ ᱪᱚᱨᱤᱛ ᱠᱚ ᱵᱚᱫᱚᱞᱟ, ᱚᱱᱟ ᱞᱮᱠᱟᱛᱮ ᱩᱱᱠᱩ ᱢᱤᱫᱴᱟᱝ ᱥᱤᱠᱠᱷᱟᱭ ᱮᱢᱟ ᱠᱚᱣᱟ᱾ ᱟᱨ ᱚᱱᱟ ᱞᱮᱠᱟᱛᱮ ᱩᱱᱠᱩ ᱫᱚᱭ ᱜᱟᱞᱚᱪ ᱟᱸᱡᱚᱢᱟᱫ ᱠᱚᱣᱟ ᱡᱮ ᱟᱯᱮᱭᱟᱜ ᱡᱤᱵᱚᱱ ᱨᱮ ᱪᱮᱫ ᱞᱮᱠᱟᱨᱮ ᱢᱤᱫ ᱫᱤᱱ ᱦᱤᱞᱳᱜ ᱯᱮ ᱩᱱᱱᱚᱛᱤᱭᱟ, ᱱᱚᱝᱠᱟ ᱫᱚᱨᱤᱫᱨᱚ ᱵᱟᱝ ᱯᱮ ᱛᱟᱦᱮᱱᱟ, ᱟᱯᱮᱭᱟᱜ ᱫᱩᱠ ᱠᱚᱥᱴᱚ ᱯᱮ ᱥᱟᱦᱟᱭᱟ, ᱚᱱᱟ ᱤᱫᱤ ᱠᱟᱛᱮ ᱩᱱᱠᱩ ᱠᱚ ᱥᱟᱢᱟᱝ ᱨᱮ ᱢᱤᱫ ᱜᱟᱞᱚᱪ ᱮ ᱫᱚᱦᱚ ᱠᱮᱜᱼᱟ᱾ ᱚᱱᱟ ᱜᱟᱞᱚᱪ ᱠᱚ ᱟᱸᱡᱚᱢ ᱠᱮᱫ ᱯᱚᱨᱮ ᱫᱚᱥᱟᱨ ᱦᱤᱞᱳᱜ ᱩᱱᱠᱩ ᱦᱚᱲ ᱫᱚ ᱟᱫᱚ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱮᱱᱟ᱾ ᱫᱚᱥᱨᱟ ᱪᱟᱸᱫᱚ ᱫᱩᱥᱨᱟᱹ ᱟᱨᱦᱚᱸ ᱨᱟᱡᱟ ᱫᱟᱱ ᱞᱟᱹᱜᱤᱫ ᱮ ᱜᱷᱳᱥᱱᱟ ᱠᱮᱜᱼᱟ᱾ ᱫᱚᱥᱨᱟ ᱪᱟᱸᱫᱚ ᱛᱮᱫᱚ ᱧᱮᱞ ᱠᱮᱫ ᱠᱚᱣᱟᱭ, ᱡᱟᱦᱟᱸ ᱦᱚᱲ ᱢᱟᱲᱟᱝ ᱫᱟᱱ ᱤᱫᱤ ᱠᱚ ᱦᱮᱡ ᱞᱮᱱᱟ, ᱩᱱᱠᱩ ᱠᱷᱚᱱᱟᱜ ᱟᱹᱰᱤᱜᱟᱱ ᱦᱚᱲ ᱜᱮᱠᱚ ᱠᱚᱢ ᱟᱠᱟᱱᱟ᱾ ᱟᱨ ᱠᱷᱩᱵ ᱠᱚᱢ ᱦᱚᱲ ᱠᱷᱟᱹᱞᱤ ᱠᱚ ᱦᱮᱡ ᱟᱠᱟᱱᱟ᱾ ᱢᱮᱱ ᱞᱮᱠᱷᱟᱱ 80%, 90% ᱦᱚᱲ ᱫᱚ ᱵᱟᱝ ᱠᱚ ᱦᱮᱡ ᱟᱠᱟᱱᱟ, ᱵᱟᱹᱠᱤ ᱫᱚᱠᱚ ᱦᱮᱡ ᱟᱠᱟᱱᱟ᱾ ᱟᱫᱚ ᱫᱚᱥᱨᱟ ᱫᱷᱟᱣ ᱦᱚᱸ ᱚᱱᱠᱟᱜᱮ ᱚᱱᱟ ᱠᱚᱱᱰᱤᱥᱚᱱ ᱛᱮᱜᱮ ᱩᱱᱠᱩ ᱦᱚᱲ ᱦᱚᱸ ᱫᱟᱱ ᱠᱤᱱ ᱮᱢᱟᱫ ᱠᱚᱣᱟ ᱟᱨ ᱥᱤᱸᱜᱟᱹᱲ ᱵᱮᱲᱟ ᱥᱮᱴᱮᱨᱚᱜ ᱠᱤᱱ ᱢᱮᱛᱟᱫ ᱠᱚᱣᱟ᱾ ᱚᱱᱟ ᱥᱤᱸᱜᱟᱹᱲ ᱵᱮᱲᱟ ᱨᱮ ᱟᱨᱦᱚᱸ ᱜᱩᱨᱩᱫᱮᱵ ᱩᱱᱠᱩ ᱠᱚ ᱚᱱᱠᱟᱜᱮ ᱠᱟᱛᱷᱟ ᱠᱚ, ᱢᱚᱦᱚᱛᱛᱚᱯᱩᱨᱱᱚ ᱠᱟᱛᱷᱟ ᱠᱚ ᱟᱨ ᱵᱟᱝ ᱡᱤᱵᱚᱱ ᱩᱱᱱᱚᱛᱤ ᱞᱟᱹᱜᱤᱫ ᱠᱤᱪᱷᱩ ᱠᱟᱛᱷᱟ ᱠᱚ ᱩᱱᱠᱩᱭ ᱜᱟᱞᱚᱪᱟᱫ ᱠᱚᱣᱟ, ᱟᱸᱡᱚᱢᱟᱫ ᱠᱚᱣᱟᱭ ᱟᱨ ᱞᱟᱹᱭ ᱵᱩᱡᱷᱟᱹᱣᱟᱫ ᱠᱚᱣᱟ᱾ ᱱᱮᱠᱥᱴ ᱪᱟᱸᱫᱚ ᱨᱟᱡᱟ ᱯᱩᱬᱤ ᱜᱷᱳᱥᱱᱟ ᱠᱮᱫᱟᱭ, ᱟᱨ ᱡᱟᱦᱟᱸ ᱜᱮ ᱨᱮᱸᱜᱮᱡ ᱟᱨ ᱵᱟᱝ ᱟᱱᱟᱴ ᱦᱚᱲ ᱢᱮᱱᱟᱜ ᱠᱚᱜᱮᱭᱟ, ᱮᱱᱠᱷᱟᱱ ᱫᱟᱱ ᱤᱫᱤ ᱠᱚ ᱦᱤᱡᱩᱜ ᱢᱟ᱾ ᱟᱫᱚ ᱚᱱᱟ ᱪᱟᱸᱫᱚ ᱫᱚᱠᱤᱱ ᱧᱮᱞ ᱠᱮᱫ ᱠᱚᱣᱟ, ᱢᱤᱫ ᱦᱚᱸ ᱢᱤᱫ ᱦᱚᱲ ᱫᱟᱱ ᱤᱫᱤ ᱞᱟᱹᱜᱤᱫ ᱵᱟᱝ ᱠᱚ ᱦᱮᱡ ᱞᱮᱱᱟ᱾ ᱮᱱᱠᱷᱟᱱ ᱨᱟᱡᱟ ᱱᱚᱰᱮ ᱟᱪᱚᱢᱵᱤᱛ ᱟᱠᱟᱱᱟᱭ, ᱩᱭᱦᱟᱹᱨ ᱟᱹᱪᱩᱨ ᱟᱠᱟᱫᱼᱟᱭ, ᱥᱟᱹᱨᱤᱜᱮ ᱪᱮᱫ ᱟᱡᱟᱜ ᱢᱩᱞᱩᱠ ᱠᱷᱚᱱ ᱨᱮᱸᱜᱮᱡ ᱛᱮᱛᱟᱝ ᱟᱨ ᱫᱩᱠ ᱠᱚᱥᱴᱚ ᱫᱚ ᱥᱟᱦᱟ ᱥᱟᱺᱜᱤᱧ ᱟᱠᱟᱱᱟ? ᱥᱮ ᱥᱤᱸᱜᱟᱹᱲ ᱵᱮᱲᱟ ᱨᱮ ᱜᱩᱨᱩᱫᱮᱵ ᱩᱱᱠᱩ ᱠᱚ ᱪᱮᱫ ᱠᱚ ᱠᱟᱛᱷᱟᱭ ᱢᱮᱱ ᱟᱠᱟᱫ ᱠᱚᱣᱟ? ᱟᱫᱚ ᱨᱟᱡᱟ ᱜᱩᱨᱩ ᱴᱷᱮᱱ ᱥᱮᱱ ᱠᱟᱛᱮ ᱱᱚᱣᱟ ᱠᱚ ᱠᱟᱛᱷᱟ ᱠᱤᱱ ᱢᱮᱱ ᱠᱮᱫᱟ, ᱥᱟᱹᱨᱤᱜᱮ ᱪᱮᱫ ᱩᱱᱟᱹᱜ ᱞᱚᱜᱚᱱ ᱤᱧᱟᱹᱜ ᱢᱩᱞᱩᱠ ᱠᱷᱚᱱ ᱨᱮᱸᱜᱮᱡ ᱛᱮᱛᱟᱝ ᱫᱚ ᱥᱟᱦᱟ ᱥᱟᱺᱜᱤᱧ ᱟᱠᱟᱱᱟ? ᱟᱫᱚ ᱜᱩᱨᱩᱫᱮᱵ ᱢᱚᱦᱟᱨᱟᱡᱽ ᱛᱟᱹᱠᱤᱱ ᱠᱤᱱ ᱵᱩᱡᱷᱟᱹᱣ ᱟᱠᱟᱫ ᱠᱤᱱᱟ ᱡᱮ, ᱢᱚᱦᱟᱨᱟᱡᱽ, ᱨᱮᱸᱜᱮᱡ ᱛᱮᱛᱟᱝ ᱫᱚ ᱫᱤᱥᱚᱢ ᱫᱩᱱᱤᱭᱟᱹ ᱨᱮ ᱛᱟᱦᱮᱱ ᱜᱮᱭᱟ, ᱢᱮᱱᱠᱷᱟᱱ ᱛᱮᱦᱮᱧ ᱤᱧ ᱩᱱᱠᱩ ᱦᱚᱲ ᱠᱚ ᱱᱚᱝᱠᱟᱱ ᱡᱤᱱᱤᱥ ᱫᱟᱱ ᱤᱧ ᱮᱢ ᱟᱠᱟᱫ ᱠᱚᱣᱟ ᱫᱚ ᱥᱟᱨᱟ ᱡᱤᱵᱚᱱ ᱟᱠᱚ ᱥᱟᱶ ᱨᱮ ᱛᱟᱦᱮᱱᱟ ᱟᱨ ᱨᱮᱸᱜᱮᱡ ᱛᱮᱛᱟᱝ ᱥᱟᱦᱟ ᱞᱟᱹᱜᱤᱫ ᱟᱠᱚ ᱢᱤᱫ ᱫᱟᱲᱮ ᱠᱚ ᱧᱟᱢᱟ᱾ ᱡᱟᱦᱟᱸ ᱫᱟᱱ ᱟᱹᱵᱤᱱ ᱴᱷᱮᱱ ᱠᱷᱚᱱ ᱠᱚ ᱤᱫᱤᱭᱮᱫ ᱛᱟᱦᱮᱸᱫ, ᱚᱱᱟ ᱫᱚ ᱢᱤᱫ ᱫᱤᱱ ᱵᱟᱨᱥᱤᱧ ᱞᱟᱹᱜᱤᱫ᱾ ᱟᱨ ᱠᱤᱪᱷᱩ ᱦᱚᱲ ᱫᱚᱠᱚ ᱛᱟᱦᱮᱸ ᱠᱟᱱᱟ, ᱫᱟᱱ ᱨᱮᱱᱟᱜ ᱞᱟᱞᱚᱪ ᱧᱮᱞ ᱠᱟᱛᱮ ᱫᱟᱱ ᱠᱚ ᱤᱫᱤ ᱡᱚᱝ ᱠᱟᱱ ᱛᱟᱦᱮᱸᱫ᱾ ᱛᱚ ᱚᱱᱟ ᱠᱚ ᱡᱤᱱᱤᱥ ᱛᱮᱦᱮᱧ ᱟᱠᱚᱣᱟᱜ ᱢᱚᱱᱮ ᱠᱷᱚᱱ ᱫᱚᱧ ᱥᱟᱦᱟ ᱟᱠᱟᱫᱟ᱾ ᱟᱨ ᱡᱤᱵᱚᱱ ᱥᱟᱨᱟ ᱞᱟᱹᱜᱤᱫ ᱡᱟᱦᱟᱸ ᱫᱟᱱ ᱟᱠᱚ ᱠᱚ ᱧᱟᱢ ᱟᱠᱟᱫᱟ, ᱚᱱᱟ ᱫᱟᱱ ᱟᱨ ᱚᱱᱟ ᱜᱮᱭᱟᱱ ᱛᱮᱜᱮ ᱟᱠᱚ ᱫᱚ ᱥᱟᱨᱟ ᱡᱤᱵᱚᱱ ᱥᱩᱠ ᱥᱟᱱᱛᱤ ᱨᱮ ᱡᱤᱵᱚᱱ ᱠᱚ ᱠᱷᱟᱸᱰᱟᱣᱟ᱾ ᱛᱚᱵᱮ ᱱᱚᱜᱼᱚᱭ ᱱᱚᱝᱠᱟ ᱠᱤᱪᱷᱩ ᱜᱮᱭᱟᱱ ᱟᱨ ᱟᱹᱠᱤᱞ ᱦᱚᱲ ᱵᱤᱱ ᱫᱟᱱ ᱟᱠᱚᱣᱟ, ᱡᱟᱦᱟᱸ ᱠᱤ ᱟᱠᱚᱣᱟᱜ ᱥᱟᱨᱟ ᱡᱤᱵᱚᱱ ᱥᱩᱠ ᱥᱟᱱᱛᱤ ᱨᱮ ᱛᱟᱦᱮᱱ ᱨᱮᱱᱟᱜ ᱦᱚᱨ ᱰᱟᱦᱟᱨᱮ ᱩᱫᱩᱜ ᱟᱠᱚᱣᱟ᱾ ᱮᱱᱠᱷᱟᱱ ᱚᱱᱟ ᱜᱮᱛᱚ ᱥᱚᱨᱮᱥ ᱫᱟᱱ ᱟᱨ ᱵᱟᱝ ᱫᱷᱚᱨᱢᱚ ᱠᱚ ᱢᱮᱛᱟᱜᱼᱟ᱾ ᱛᱚᱵᱮ ᱜᱟᱛᱮ ᱠᱚ ᱟᱨ ᱵᱚᱭᱦᱟ ᱢᱤᱥᱤ ᱠᱚ, ᱛᱮᱦᱮᱧ ᱥᱟᱱᱟᱢ ᱠᱚ ᱞᱟᱹᱜᱤᱫ ᱠᱤᱪᱷᱩ ᱱᱚᱞᱮᱡᱽ ᱟᱯᱮ ᱠᱚ ᱥᱟᱶ ᱥᱮᱭᱟᱨ ᱞᱟᱹᱜᱤᱫ ᱟᱹᱞᱤᱧᱟᱜ ᱱᱚᱣᱟ ᱱᱤᱢᱟᱹᱭ ᱛᱟᱨᱟᱥ ᱢᱳᱴᱤᱵᱷᱮᱥᱚᱱ ᱪᱮᱱᱮᱞ᱾ ᱛᱚᱵᱮ ᱟᱥᱟᱭᱟᱞᱤᱧ ᱟᱯᱮ ᱠᱚ ᱱᱚᱣᱟ ᱪᱮᱱᱮᱞ ᱥᱟᱵᱥᱠᱨᱟᱭᱤᱵ ᱟᱯᱮ, ᱥᱟᱶᱛᱮ ᱵᱷᱤᱰᱤᱭᱳ ᱯᱮ ᱞᱟᱭᱤᱠᱟ ᱟᱨ ᱯᱮ ᱥᱮᱭᱟᱨᱟ᱾ ᱚᱱᱟᱜᱮ ᱟᱯᱮ ᱴᱷᱮᱱ ᱠᱷᱚᱱ ᱥᱟᱯᱳᱨᱴ ᱞᱤᱧ ᱟᱥᱟᱭᱟ᱾ ᱛᱚᱵᱮ ᱛᱮᱦᱮᱧ ᱞᱟᱹᱜᱤᱫ ᱛᱮᱫᱚ ᱵᱤᱫᱟᱹᱭ᱾ ᱱᱚᱝᱠᱟ ᱜᱮ ᱱᱟᱣᱟ ᱱᱚᱞᱮᱡᱽ ᱵᱷᱤᱰᱤᱭᱳ ᱥᱟᱶᱛᱮ ᱫᱩᱥᱨᱟᱹ ᱟᱯᱮ ᱠᱚ ᱥᱟᱞᱟᱜ ᱧᱮᱯᱮᱞ ᱧᱟᱯᱟᱢ ᱨᱚᱯᱚᱲ᱾ ᱢᱟ ᱛᱚᱵᱮ ᱡᱚᱦᱟᱨ ᱜᱮ᱾ ᱵᱟᱭ ᱵᱟᱭ᱾